ᱡᱷᱟᱲᱠᱷᱚᱸᱰ ᱨᱮᱦᱚᱸ ᱢᱮᱱᱟᱜᱼᱟ, ᱯᱨᱮᱥ ᱠᱞᱟᱵᱽ ᱢᱮᱱᱟᱜᱼᱟ᱾ ᱱᱚᱣᱟ ᱞᱟᱦᱟᱛᱮ ᱨᱟᱸᱪᱤ ᱠᱷᱚᱱᱟᱜ ᱞᱳᱠᱛᱟᱱᱛᱨᱚ ᱪᱮᱱᱮᱞ ᱨᱮ ᱪᱟᱞᱟᱣᱟᱭ ᱫᱤ ᱞᱳᱠᱛᱟᱱᱛᱨᱚ, ᱥᱩᱱᱤᱛᱟ ᱢᱩᱱᱰᱟ, ᱩᱱᱤ ᱪᱮᱛᱟᱱ ᱨᱮ FIR ᱦᱩᱭ ᱞᱮᱱᱟ ᱩᱱ ᱡᱚᱦᱚᱜ᱾ ᱟᱨ ᱚᱱᱟ ᱞᱟᱦᱟᱛᱮ ᱛᱤᱨᱛᱷᱱᱟᱛᱷ ᱩᱱᱤ ᱦᱚᱸ ᱚᱱᱟ ᱯᱨᱮᱥ ᱠᱞᱟᱵᱽ ᱨᱮ ᱥᱮᱞᱮᱫ, ᱦᱳᱭ, ᱩᱱᱤ ᱦᱚᱸ ᱛᱟᱦᱮᱸ ᱠᱟᱱᱟ᱾ ᱟᱫᱚ ᱚᱸᱰᱮ ᱫᱚ ᱩᱱᱠᱩ ᱫᱚ ᱵᱟᱝ ᱠᱚ ᱜᱚᱲᱚ ᱟᱫᱮᱭᱟ᱾ ᱠᱮᱥ ᱦᱩᱭᱮᱱ ᱛᱟᱭᱟ, ᱯᱷᱮᱥᱵᱩᱠ ᱠᱚᱨᱮ ᱟᱭᱢᱟ ᱜᱟᱱ ᱦᱚᱲ ᱠᱚ ᱚᱞ ᱵᱟᱲᱟ ᱠᱮᱫ ᱜᱮᱭᱟ ᱡᱮ ᱯᱨᱮᱥ ᱠᱞᱟᱵᱽ ᱮ ᱪᱤᱠᱟᱹᱭᱮᱫᱼᱟ, ᱱᱚᱣᱟ ᱵᱟᱵᱚᱫ ᱛᱮ ᱪᱮᱫᱟᱜ ᱵᱟᱭ ᱨᱚᱲᱮᱫᱼᱟ? ᱢᱤᱫᱴᱤᱡ ᱢᱤᱰᱤᱭᱟ ᱪᱮᱛᱟᱱ ᱨᱮ ᱠᱮᱥ ᱦᱩᱭ ᱠᱟᱱᱟ, ᱪᱮᱫᱟᱜ ᱵᱟᱠᱚ ᱨᱚᱲᱮᱫᱼᱟ? ᱟᱫᱚ ᱩᱱᱤ ᱫᱚ ᱵᱟᱝ ᱠᱚ ᱜᱚᱲᱚ ᱟᱫᱮᱭᱟ᱾ ᱪᱮᱫᱟᱜ? ᱪᱮᱫᱟᱜ ᱥᱮ ᱩᱱᱤ ᱢᱤᱫᱴᱤᱡ ᱟᱹᱫᱤᱵᱟᱹᱥᱤ ᱠᱩᱲᱤ ᱜᱤᱫᱽᱨᱟᱹᱭ ᱛᱟᱦᱮᱸ ᱠᱟᱱᱟ, ᱚᱱᱟ ᱞᱟᱹᱜᱤᱫ ᱯᱨᱮᱥ ᱠᱞᱟᱵᱽ ᱵᱟᱭ ᱜᱚᱲᱚ ᱟᱫᱮᱭᱟ ᱚᱸᱰᱮ ᱠᱷᱚᱱ᱾ ᱮᱱᱠᱷᱟᱱ ᱚᱱᱟ ᱞᱟᱹᱜᱤᱫ ᱴᱷᱤᱠᱟᱹᱜ ᱠᱟᱱᱟ ᱡᱮ ᱱᱩᱠᱩ ᱫᱚ ᱟᱵᱚ ᱵᱟᱝ ᱠᱚ ᱜᱚᱲᱚ ᱟᱵᱚᱱᱟ᱾ ᱪᱮᱫᱟᱜ ᱥᱮ ᱩᱱᱠᱩ ᱫᱚ ᱥᱚᱡᱷᱮ ᱥᱚᱨᱠᱟᱨ ᱥᱟᱶ, ᱯᱩᱸᱡᱤᱯᱟᱹᱛᱤ ᱥᱟᱶ ᱡᱚᱲᱟᱣ ᱟᱠᱟᱱ ᱦᱚᱲ ᱠᱟᱱᱟ ᱠᱚ᱾ ᱚᱱᱟ ᱞᱟᱹᱜᱤᱫ ᱩᱱᱠᱩ ᱫᱚ ᱩᱱᱠᱩᱣᱟᱜ ᱠᱷᱚᱵᱚᱨ ᱠᱚ ᱩᱫᱩᱜᱟ, ᱥᱩᱢᱩᱝ ᱩᱱᱠᱩᱣᱟᱜ ᱜᱮ᱾ ᱢᱮᱱᱠᱷᱟᱱ ᱵᱟᱹᱠᱤ ᱡᱟᱦᱟᱸ ᱢᱮᱱᱟᱜ ᱠᱚᱣᱟ, ᱱᱤᱛᱚᱜ ᱡᱟᱦᱟᱸ ᱞᱮᱠᱟ ᱢᱟᱫᱽᱫᱷᱚᱢ ᱠᱟᱱᱟ, ᱡᱟᱦᱟᱸ ᱞᱮᱠᱟ ᱤᱭᱩᱴᱩᱵᱽ ᱦᱩᱭᱱᱟ, ᱯᱷᱮᱥᱵᱩᱠ ᱦᱩᱭᱱᱟ, ᱥᱳᱥᱟᱞ ᱢᱤᱰᱤᱭᱟ ᱨᱮ ᱡᱟᱦᱟᱸᱭ ᱠᱚᱠᱚ ᱩᱫᱩᱜᱮᱜᱼᱟ, ᱱᱤᱭᱩᱡᱽ ᱯᱳᱨᱴᱟᱞ ᱨᱮ ᱡᱟᱦᱟᱸᱭ ᱠᱚ, ᱡᱟᱦᱟᱸ ᱣᱮᱵᱥᱟᱭᱤᱴ ᱦᱩᱭᱩᱜ ᱠᱟᱱᱟ, ᱚᱱᱟ ᱨᱮᱠᱚ ᱡᱟᱦᱟᱸᱭ ᱠᱚ ᱪᱟᱞᱟᱜᱼᱟ, ᱩᱱᱠᱩ ᱫᱚ ᱥᱚᱨᱠᱟᱨᱟᱜ ᱚᱱᱟ ᱯᱚᱭᱥᱟ ᱛᱮᱫᱚ ᱵᱟᱝ ᱠᱚ ᱪᱟᱞᱟᱣᱟ ᱥᱮ, ᱱᱤᱡᱮᱨᱟᱜ ᱯᱚᱭᱥᱟ᱾ ᱟᱨ ᱱᱩᱭ ᱫᱚ ᱥᱟᱹᱨᱤ ᱠᱟᱛᱷᱟ ᱠᱚ ᱩᱫᱩᱜᱮᱜᱼᱟ᱾ ᱛᱚ ᱚᱱᱟ ᱞᱟᱹᱜᱤᱫ ᱛᱮ ᱡᱟᱦᱟᱸᱭ ᱥᱚᱨᱠᱟᱨᱟᱜ ᱯᱚᱭᱥᱟᱭ ᱧᱟᱢᱮᱜᱼᱟ, ᱥᱚᱨᱠᱟᱨᱟᱜ ᱮᱰᱵᱷᱮᱴᱟᱭᱤᱡᱽ ᱮ ᱧᱟᱢᱮᱜᱼᱟ, ᱩᱱᱤ ᱥᱚᱨᱠᱟᱨᱟᱜ ᱮ ᱩᱫᱩᱜᱮᱜᱼᱟ ᱵᱷᱟᱹᱞᱤ ᱵᱷᱟᱹᱞᱤ, ᱱᱩᱭ ᱫᱚ ᱱᱩᱱᱟᱹᱜ ᱵᱷᱟᱹᱞᱤᱭᱟ, ᱱᱩᱭ ᱫᱚ ᱱᱩᱱᱟᱹᱜ ᱮ ᱱᱟᱯᱟᱭᱟ, ᱩᱫᱩᱜᱟ᱾ ᱢᱮᱱᱠᱷᱟᱱ ᱵᱟᱹᱲᱤᱡ ᱡᱤᱱᱤᱥ ᱠᱚ ᱛᱤᱥ ᱦᱚᱸ ᱵᱟᱭ ᱩᱫᱩᱜᱟ᱾ ᱡᱮ ᱦᱚᱲ ᱠᱚ ᱪᱤᱠᱟᱹᱜ ᱠᱟᱱᱟ, ᱚᱠᱟ ᱨᱮᱠᱚ ᱵᱟᱹᱲᱤᱡᱚᱜ ᱠᱟᱱᱟ, ᱯᱩᱞᱤᱥ ᱯᱨᱚᱥᱟᱥᱚᱱ ᱪᱮᱫ ᱞᱮᱠᱟ ᱠᱚ ᱫᱟᱞᱮᱫ ᱠᱚᱣᱟ, ᱛᱚᱞᱮᱫ ᱠᱚᱣᱟ, ᱩᱱᱠᱩᱣᱟᱜ ᱦᱟᱥᱟ ᱡᱟᱭᱜᱟ ᱡᱚᱵᱚᱨᱡᱚᱥᱛᱤ ᱠᱚ ᱦᱟᱛᱟᱣᱮᱫ ᱛᱟᱠᱚᱣᱟ, ᱚᱱᱟ ᱠᱚᱢᱟ ᱵᱟᱠᱚ ᱩᱫᱩᱜᱟ᱾ ᱢᱮᱱᱠᱷᱟᱱ ᱚᱱᱟ ᱠᱚ ᱟᱵᱚᱨᱮᱱ ᱱᱩᱠᱩ ᱠᱚ ᱩᱫᱩᱜᱮᱜᱼᱟ, ᱡᱟᱦᱟᱸᱭ ᱠᱚ ᱩᱫᱩᱜᱮᱜᱼᱟ, ᱩᱱᱠᱩ ᱜᱚᱲᱚ ᱞᱟᱹᱜᱤᱫ ᱛᱮ ᱟᱵᱚ ᱱᱚᱣᱟ ᱥᱚᱝᱜᱚᱴᱷᱚᱱ ᱵᱮᱨᱮᱫ ᱞᱟᱹᱠᱛᱤᱭᱮᱱ ᱛᱟᱵᱚᱱᱟ᱾ ᱪᱮᱫᱟᱜ ᱥᱮ ᱮᱴᱟᱜ ᱦᱚᱲᱟᱜ ᱥᱚᱝᱜᱚᱴᱷᱚᱱ ᱟᱹᱰᱤ ᱜᱟᱱ ᱢᱮᱱᱟᱜᱼᱟ, ᱩᱱᱤ ᱵᱟᱭ ᱜᱚᱲᱚ ᱟᱢᱟ, ᱵᱷᱟᱞᱮ ᱟᱢᱠᱮ ᱚᱱᱟᱨᱮ ᱥᱮᱞᱮᱫ ᱢᱮᱭᱟᱭ, ᱥᱚᱫᱚᱥᱥᱚ ᱵᱮᱱᱟᱜ ᱢᱮ, ᱮᱢᱟᱱᱚᱜ ᱢᱮ, ᱥᱮᱞᱮᱫ ᱠᱮᱫ ᱢᱮᱭᱟ, ᱢᱮᱱᱠᱷᱟᱱ ᱡᱟᱦᱟᱸ ᱛᱤᱥ ᱢᱩᱦᱤᱢ ᱵᱮᱲᱟ ᱦᱤᱡᱩᱜᱼᱟ, ᱩᱱ ᱨᱮᱫᱚ ᱵᱟᱭ ᱜᱚᱲᱚ ᱟᱢᱟ, ᱩᱱᱤ ᱥᱟᱺᱜᱤᱧᱚᱜᱼᱟ᱾